ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱤᱦᱤᱧ ᱫᱚ ᱱᱚᱜᱼᱚᱭ ᱱᱤᱛᱚᱜ ᱠᱷᱚᱱ ᱵᱞᱚᱜ ᱤᱧ ᱥᱴᱟᱨᱴ ᱮᱫ ᱛᱤᱧᱟ᱾ ᱟᱨ ᱥᱮᱛᱟᱜ ᱨᱮᱱᱟᱜ ᱠᱟᱹᱢᱤ ᱠᱚᱫᱚ ᱡᱷᱚᱛᱚ ᱜᱮ ᱦᱩᱭ ᱠᱟᱱᱟ, ᱫᱟᱠᱟ ᱩᱛᱩ ᱤᱥᱤᱱ ᱡᱚᱢ ᱦᱚᱸ ᱦᱩᱭ ᱠᱟᱱᱟ, ᱠᱚᱪᱞᱟ ᱠᱩᱪᱞᱤ ᱡᱷᱚᱛᱚ, ᱢᱟᱱᱮ ᱥᱮᱛᱟᱜ ᱨᱮᱱᱟᱜ ᱡᱟᱵᱚᱛᱤᱭᱚ ᱠᱟᱹᱢᱤ ᱦᱩᱭ ᱠᱟᱱ ᱛᱟᱹᱞᱤᱧᱟ᱾ ᱟᱨ ᱱᱤᱛᱚᱜ ᱵᱟᱵᱟ ᱛᱟᱹᱞᱤᱧ ᱢᱮᱱᱟᱜ ᱞᱤᱧᱟ, ᱠᱷᱮᱞ ᱠᱟᱱᱟᱭ ᱵᱟᱞᱤᱜᱟᱫᱟ ᱨᱮ᱾ ᱤᱧ ᱦᱚᱸ ᱠᱷᱮᱞ ᱤᱧ ᱜᱚᱲᱚᱣᱟᱭ ᱠᱟᱱᱟ, ᱵᱟᱱᱟ ᱦᱚᱲ ᱜᱮ ᱵᱟᱞᱤᱜᱟᱫᱟ ᱨᱮ ᱢᱮᱱᱟᱜ ᱞᱤᱧᱟ᱾ ᱟᱨ ᱵᱟᱵᱟ, ᱟᱡ ᱵᱟᱵᱟ, ᱟᱡ ᱵᱩᱰᱤ ᱩᱱᱠᱤᱱ ᱫᱚᱠᱤᱱ ᱪᱟᱞᱟᱣᱱᱟ ᱠᱷᱮᱛ, ᱠᱟᱹᱴᱤᱡ ᱦᱳᱲᱳ ᱠᱤᱱ ᱤᱨ ᱦᱚᱴᱚ ᱠᱟᱜᱼᱟ ᱡᱟᱦᱟᱸ ᱛᱤᱱᱟᱹᱜ ᱜᱟᱱ ᱜᱮ᱾ ᱟᱨ ᱦᱳᱲᱳ ᱤᱨ ᱜᱮ ᱦᱩᱭᱩᱜᱼᱟ ᱱᱤᱛᱚᱜ ᱫᱚ, ᱡᱷᱚᱛᱚ ᱜᱚᱴᱟ ᱜᱮ ᱵᱤᱞᱤ ᱠᱟᱱᱟ᱾ ᱟᱹᱠᱤᱱ ᱦᱚᱸ ᱫᱟᱠᱟ ᱡᱚᱢ ᱠᱟᱛᱮ ᱜᱮᱠᱤᱱ ᱪᱟᱞᱟᱣ ᱠᱟᱱᱟ, ᱢᱟᱱᱮ ᱥᱮᱛᱟᱜ ᱨᱮ ᱟᱡ ᱵᱩᱰᱤ ᱫᱚ ᱦᱚᱪᱪᱷᱮ ᱟᱹᱴᱤ ᱪᱟᱞᱟᱣ ᱞᱮᱱᱟᱭ, ᱫᱤᱭᱮ ᱚᱱᱛᱮ ᱠᱷᱚᱱ ᱦᱮᱡ ᱠᱟᱛᱮ ᱫᱟᱠᱟ ᱡᱚᱢ ᱠᱟᱛᱮ ᱟᱨᱦᱚᱸᱭ ᱪᱟᱞᱟᱣ ᱮᱱᱟ, ᱢᱟᱱᱮ ᱱᱤᱛᱚᱜ ᱟᱨᱦᱚᱸ ᱠᱤᱱ ᱪᱟᱞᱟᱣ ᱮᱱᱟ ᱟᱨᱠᱤ ᱢᱤᱫ ᱜᱷᱟᱹᱲᱤᱡ ᱞᱟᱦᱟ ᱫᱟᱠᱟ ᱠᱚ ᱡᱚᱢ ᱠᱟᱛᱮ᱾ ᱟᱨ ᱟᱹᱞᱤᱧ ᱫᱚ ᱱᱚᱜᱼᱚᱭ ᱚᱲᱟᱜ ᱨᱮᱜᱮ ᱢᱮᱱᱟᱜ ᱞᱤᱧ ᱜᱮᱭᱟ ᱟᱯᱟᱛᱚᱛᱚ, ᱢᱟᱱᱮ ᱮᱠᱷᱚᱱ ᱫᱚ ᱪᱮᱫ ᱞᱤᱧ ᱪᱤᱠᱟᱹᱭᱟ? ᱠᱷᱮᱞ ᱵᱟᱲᱟ, ᱛᱩᱯᱩ ᱟᱹᱣᱨᱤ ᱞᱤᱧ ᱛᱩᱯᱩᱱᱟ, ᱛᱩᱯᱩᱱᱟᱞᱤᱧ ᱟᱨ ᱢᱤᱫ ᱜᱷᱟᱹᱲᱤᱡ ᱠᱟᱛᱮ᱾ ᱥᱤᱛᱩᱝ ᱵᱩᱡᱷᱟᱹᱜ ᱠᱟᱱᱟ ᱱᱚᱰᱮ, ᱫᱚᱢᱮ ᱥᱤᱛᱩᱝ ᱵᱩᱡᱷᱟᱹᱜ ᱠᱟᱱᱟ, ᱵᱷᱟᱜᱮ ᱴᱷᱤᱠ ᱠᱮᱢᱮᱨᱟ ᱨᱮ ᱤᱧ ᱜᱮ ᱵᱟᱹᱧ ᱫᱤᱥᱟᱹᱭᱮᱫᱟ᱾ ᱤᱧ ᱫᱚᱦᱚ ᱠᱟᱹᱫᱟᱹᱧ ᱵᱚᱴᱷᱮ ᱠᱮᱢᱮᱨᱟ ᱥᱟᱢᱟᱝ ᱨᱮ, ᱠᱤᱱᱛᱩ ᱵᱷᱟᱜᱮ ᱴᱷᱤᱠ ᱜᱮ ᱵᱟᱹᱧ ᱫᱤᱥᱟᱹᱭᱮᱫᱟ᱾ ᱵᱟᱱᱟ ᱦᱚᱲ ᱜᱮ ᱟᱨᱠᱤ ᱵᱟᱹᱞᱤ ᱨᱮ ᱱᱚᱰᱮ ᱞᱤᱧ ᱫᱩᱲᱩᱵ ᱠᱟᱱᱟ, ᱟᱞᱮᱭᱟᱜ ᱵᱟᱹᱞᱤ ᱫᱚ ᱵᱟᱝ ᱠᱟᱱᱟ᱾ ᱟᱫᱚ ᱵᱟᱵᱟ ᱫᱚ ᱠᱟᱹᱴᱤᱡ ᱜᱮᱭᱟᱭ ᱥᱮ, ᱩᱱᱟᱹᱜ ᱵᱟᱹᱞᱤ ᱫᱚ ᱵᱟᱭ ᱱᱚᱥᱴᱚ ᱫᱟᱲᱮᱭᱟᱜᱼᱟ ᱦᱟᱱᱛᱮ ᱱᱟᱛᱮ, ᱳᱭ ᱡᱚᱱᱱᱚ ᱞᱤᱧ ᱠᱷᱮᱞ ᱠᱟᱱᱟ᱾ ᱵᱚᱲᱚ ᱞᱮᱱᱠᱷᱟᱱ ᱫᱚ ᱵᱟᱹᱞᱤ ᱱᱚᱥᱴᱚᱭᱟ ᱥᱮ ᱦᱟᱱᱛᱮ ᱱᱟᱛᱮ ᱪᱷᱩᱲᱭᱟᱹᱣᱟᱭ, ᱵᱚᱲᱚ ᱞᱮᱱᱠᱷᱟᱱ ᱫᱚ ᱵᱟᱹᱧ ᱠᱷᱮᱞ ᱦᱚᱪᱚᱣᱟᱭᱟ ᱟᱨᱠᱤ᱾ ᱩᱱᱠᱩ ᱠᱚ ᱡᱟᱣᱨᱟ ᱟᱠᱟᱫ ᱛᱟᱠᱚᱣᱟ, ᱦᱟᱱᱛᱮ ᱱᱟᱛᱮ ᱮᱞᱳᱢᱮᱞᱳᱜ ᱛᱟᱠᱚᱣᱟ᱾ ᱟᱨ ᱪᱮᱫ ᱞᱮᱠᱟᱜ ᱠᱟᱱᱟ ᱦᱟᱯᱮᱧ ᱩᱫᱩᱜ ᱟᱯᱮ ᱠᱟᱱᱟ᱾ ᱛᱟᱦᱮᱸ ᱚᱸᱰᱮ ᱢᱤᱫᱴᱮᱱ ᱞᱤᱧ ᱤᱭᱟᱹ ᱠᱟᱫᱟ ᱟᱨ ᱚᱸᱰᱮ ᱫᱷᱟᱯᱟᱣ ᱠᱟᱱᱟ᱾ ᱟᱡ ᱫᱚ ᱦᱟᱹᱱᱤ ᱦᱟᱸᱰᱮ, ᱮ ᱥᱳᱱᱟ, ᱫᱮᱞᱟ ᱫᱮᱞᱟ, ᱰᱟᱹᱝᱨᱤ ᱴᱷᱮᱱ ᱫᱚ ᱵᱟᱝ, ᱦᱤᱡᱩᱜ ᱢᱮ, ᱠᱷᱚᱲᱮ ᱮᱢᱟᱭ ᱠᱟᱱᱟ ᱮᱠᱫᱚᱢ᱾ ᱥᱤᱢ ᱡᱩᱫᱤ ᱫᱟᱠᱟ ᱡᱚᱢ ᱡᱚᱢ ᱛᱮ ᱥᱤᱢ ᱠᱚ ᱦᱤᱡᱩᱜᱼᱟ, ᱥᱤᱢ ᱫᱟᱠᱟᱭ ᱮᱢᱟ ᱠᱚᱣᱟ᱾ ᱱᱤᱛᱚᱜ ᱰᱟᱹᱝᱨᱤ ᱠᱷᱚᱲᱮ ᱮᱢᱟᱭ ᱠᱟᱱᱟ, ᱪᱮᱫ ᱪᱚ ᱵᱩᱡᱽ ᱟᱠᱟᱫ ᱮᱠᱫᱚᱢ᱾ ᱰᱟᱹᱝᱨᱤ ᱫᱚ ᱠᱷᱚᱲ ᱠᱚ ᱡᱚᱢᱟ ᱠᱳᱱᱳ? ᱫᱮᱞᱟ ᱦᱤᱡᱩᱜ ᱢᱮ᱾ ᱛᱟᱲᱟᱛᱟᱲᱤ ᱦᱮᱡ ᱜᱚᱫᱚᱜ ᱢᱮ, ᱛᱟᱲᱟᱛᱟᱲᱤ, ᱛᱟᱲᱟᱛᱟᱲᱤ᱾ ᱵᱚᱲᱚ ᱢᱟ ᱥᱮ ᱵᱚᱞᱚᱱ ᱢᱮ ᱪᱚ᱾ ᱜᱩᱴᱤ ᱜᱟᱫᱟ ᱟᱫᱚ᱾ ᱵᱚᱲᱚ ᱢᱟ ᱥᱮ ᱵᱚᱞᱚᱱ ᱢᱮ ᱪᱚ᱾ ᱪᱚ᱾ ᱦᱟᱹᱱᱤ ᱦᱟᱸᱰᱮ ᱵᱚᱲᱚ ᱢᱟ ᱠᱤᱛᱤᱡ ᱠᱟᱱᱟᱭ᱾ ᱪᱚ, ᱵᱚᱲᱚ ᱢᱟ ᱴᱷᱮᱱ ᱪᱚ᱾ ᱵᱚᱞᱚᱱ ᱢᱮ ᱪᱚ᱾ ᱡᱚᱢᱟ ᱟᱨ ᱮᱠᱫᱚᱢ ᱦᱟᱹᱱᱤ ᱱᱟᱹᱭ ᱮᱢᱛᱮ ᱪᱤᱠᱟᱹ ᱟᱠᱚ ᱠᱟᱱᱟᱭ᱾ ᱥᱤᱢ ᱚᱱᱠᱟ ᱫᱚᱢᱮ ᱮᱢᱟ ᱠᱚᱣᱟᱭ᱾ ᱟᱨᱮ ᱟᱦ ᱟᱦ ᱚᱱᱠᱟ ᱦᱚᱦᱚ ᱟᱠᱚᱣᱟᱭ᱾ ᱢᱟᱱᱮ ᱟᱭ ᱟᱭ ᱛᱮ ᱥᱮᱬᱟ ᱟᱠᱟᱫᱟ᱾ ᱡᱟᱦᱟᱸᱭ ᱜᱮ ᱟᱭ, ᱟᱭ, ᱟᱭ᱾ ᱢᱤᱫᱴᱮᱱ ᱢᱮᱨᱚᱢᱮ ᱦᱚᱯᱚᱱ ᱠᱟᱱ ᱛᱟᱞᱮ, ᱩᱱᱤ ᱦᱚᱸ ᱟᱭ, ᱟᱭ, ᱟᱭ᱾ ᱡᱷᱚᱛᱚ ᱦᱚᱲ ᱜᱮ᱾ ᱫᱤᱞᱟ, ᱦᱤᱡᱩᱜ ᱢᱮ᱾ ᱮᱠᱫᱚᱢ ᱢᱚᱱᱳᱡᱳᱜᱽ ᱠᱟᱛᱮ ᱰᱟᱝᱨᱤ ᱠᱚᱭᱚᱜ ᱠᱟᱫᱮᱭᱟ, ᱪᱮᱫ ᱞᱮᱠᱟᱭ ᱴᱚᱜᱚᱡ ᱫᱟ ᱩᱱᱤ ᱰᱟᱝᱨᱤ, ᱩᱱᱤ ᱠᱚᱭᱚᱜ ᱠᱟᱫ ᱛᱟᱭᱟ ᱢᱚᱪᱟ᱾ ᱮ, ᱦᱟᱹᱱᱠᱩ ᱪᱤᱠᱟ ᱥᱠᱩᱞ ᱠᱚ ᱪᱟᱞᱟᱜ ᱠᱟᱱᱟ, ᱠᱚᱭᱚᱜ ᱠᱚᱢᱮ᱾ ᱦᱟᱱᱮ ᱥᱠᱩᱞ ᱰᱨᱮᱥ ᱪᱤᱠᱟ ᱠᱚ ᱦᱚᱨᱚᱜ ᱟᱠᱟᱫ ᱛᱟᱠᱚ᱾ ᱱᱚᱜᱼᱚᱭ ᱱᱤᱛᱚᱜ ᱫᱚ ᱛᱩᱯᱩ ᱥᱟᱯᱷᱟ ᱦᱩᱭ ᱠᱟᱱᱟ ᱟᱨ ᱯᱷᱟᱸᱠᱟ ᱥᱮᱫ ᱨᱮᱞᱤᱧ ᱫᱩᱲᱩᱵ ᱟᱠᱟᱱᱟ᱾ ᱢᱮᱨᱚᱢ ᱵᱟᱪᱪᱟ ᱢᱮᱱᱟᱭ ᱛᱟᱞᱮᱭᱟ, ᱩᱱᱤ ᱞᱤᱧ ᱦᱚᱨᱦᱚ ᱠᱟᱭᱟ᱾ ᱠᱟᱨᱚᱱ ᱫᱚ ᱦᱚᱪᱪᱷᱮ ᱥᱮᱛᱟ ᱡᱟ ᱮᱠᱫᱚᱢ ᱠᱚ ᱡᱚᱢ ᱜᱚᱫ ᱠᱟᱭᱟ᱾ ᱳᱭ ᱡᱚᱱᱱᱚ ᱱᱚᱛᱮ ᱨᱮᱜᱮ ᱞᱤᱧ ᱫᱩᱲᱩᱵ ᱦᱟᱛᱟᱲᱚᱜᱼᱟ᱾ ᱡᱩᱫᱤ ᱡᱟᱹᱯᱤᱫ ᱠᱷᱟᱱ ᱵᱷᱟᱜᱮ ᱜᱮ ᱵᱟᱵᱟ, ᱟᱨ ᱡᱩᱫᱤ ᱵᱟᱭ ᱡᱟᱹᱯᱤᱫ ᱠᱷᱟᱱ ᱱᱚᱣᱟ ᱠᱚᱨᱮ ᱜᱮᱞᱤᱧ ᱛᱟᱦᱮᱱᱟ᱾ ᱱᱤᱛᱚᱜ ᱛᱩᱯᱩ ᱟᱨ ᱵᱟᱝ ᱛᱩᱯᱩ ᱮᱠᱤ, ᱱᱤᱛᱚᱜ ᱜᱮ ᱫᱷᱩᱲᱤ ᱪᱟᱵᱟᱜᱼᱟ᱾ ᱪᱮᱠᱟ ᱠᱚᱥᱠᱚᱥᱚ ᱠᱟᱱᱟ ᱮᱠᱫᱚᱢ᱾ ᱱᱚᱜᱼᱚᱭ ᱱᱤᱛᱚᱜ ᱯᱮ ᱧᱮᱞ ᱮᱫᱟ, ᱥᱟᱥᱟᱝ ᱤᱧ ᱥᱟᱸᱵᱟᱣ ᱮᱫᱟ᱾ ᱥᱟᱥᱟᱝ ᱪᱟᱵᱟ ᱞᱮᱱ ᱛᱟᱞᱮ ᱛᱟᱦᱮᱸᱫ᱾ ᱦᱟᱱᱮ ᱞᱟᱦᱟᱛᱤᱧ ᱩᱫᱩᱜᱟᱜ ᱯᱮ ᱛᱟᱦᱮᱸᱫ ᱡᱮ ᱥᱟᱥᱟᱝ ᱢᱟᱱᱮ ᱛᱮᱜᱮ ᱠᱟᱛᱮ ᱛᱟᱦᱮᱸ ᱠᱟᱱ ᱛᱟᱞᱮᱭᱟ, ᱥᱤᱛᱩᱝ ᱨᱤᱧ ᱛᱟᱥᱮ ᱞᱮᱫᱟ᱾ ᱚᱱᱟ ᱥᱟᱥᱟᱝ ᱜᱮ ᱞᱟᱹᱦᱩᱫ ᱟᱹᱜᱩ ᱠᱟᱫᱟ ᱟᱡ ᱵᱟᱵᱟ, ᱵᱟᱵᱟ ᱨᱮᱱ ᱟᱡ ᱵᱟᱵᱟ ᱟᱨᱠᱤ᱾ ᱛᱟᱦᱚᱞᱮ 2-3 ᱫᱤᱱ ᱱᱚᱝᱠᱟ ᱜᱮ ᱛᱟᱦᱮᱸ ᱠᱟᱱᱟ, ᱪᱤᱠᱪᱤᱠᱤ ᱨᱮᱜᱮ ᱵᱟᱹᱧ ᱵᱟᱭ ᱠᱟᱫᱟ᱾ ᱫᱤᱭᱮ ᱢᱤᱛᱟᱹᱧ ᱠᱟᱱᱟ, "ᱵᱟᱭ ᱢᱮ, ᱵᱟᱠᱷᱟᱱ ᱫᱚᱢ ᱦᱤᱲᱤᱧᱟ᱾" ᱵᱟᱨ ᱫᱷᱟᱣ ᱜᱟᱱ ᱡᱟᱹᱱᱤᱡ ᱢᱮᱱ ᱠᱟᱣᱫᱤᱧᱟ᱾ ᱟᱨ ᱪᱮᱫ ᱤᱧ ᱞᱟᱹᱭᱟ, ᱢᱟᱱᱮ ᱦᱟᱱᱟ ᱱᱚᱣᱟ, ᱦᱟᱱᱟ ᱱᱚᱣᱟ ᱛᱤᱧ ᱦᱤᱲᱤᱧᱟ᱾ ᱟᱨ ᱡᱚᱠᱷᱚᱱ ᱵᱟᱹᱧ ᱠᱟᱹᱢᱤᱭᱟ, ᱩᱱ ᱫᱚ ᱫᱩᱲᱩᱵ ᱵᱟᱲᱟᱜ ᱟᱹᱞᱤᱧ, ᱢᱟᱱᱮ ᱪᱮᱫ ᱠᱚᱪᱚ, ᱪᱮᱫ ᱠᱚᱪᱚ ᱛᱤᱧ ᱦᱤᱲᱤᱧ ᱜᱚᱫ ᱠᱟᱜᱼᱟ᱾ ᱛᱮᱦᱮᱧ ᱫᱚ ᱢᱚᱱᱮ ᱠᱟᱛᱮ ᱤᱧ ᱵᱟᱭ ᱮᱫᱟ, ᱵᱟᱠᱷᱟᱱ ᱮᱜᱮᱨ ᱫᱚ ᱵᱟᱝ, ᱪᱮᱫ ᱤᱧ ᱞᱟᱹᱭᱟ, ᱢᱤᱫᱴᱮᱡ ᱫᱟᱭᱤᱛᱛᱚ ᱥᱮ, ᱦᱟᱱᱟ ᱱᱚᱣᱟ ᱥᱟᱢᱴᱟᱣ ᱛᱚ, ᱡᱷᱚᱛᱚ ᱫᱟᱭᱤᱛᱛᱚ ᱫᱚ ᱵᱟᱹᱧ ᱯᱟᱞᱚᱱ ᱫᱟᱲᱮᱭᱟᱜ ᱠᱟᱱᱟ, ᱠᱟᱨᱚᱱ ᱪᱮᱫ ᱠᱚᱪᱚᱧ ᱪᱤᱠᱟᱹᱭᱮᱫᱟ, ᱤᱧ ᱦᱚᱸ ᱵᱟᱹᱧ ᱵᱟᱲᱟᱭᱟ᱾ ᱱᱚᱜᱼᱚᱭ ᱚᱱᱟ ᱥᱟᱥᱟᱝ ᱠᱚ ᱵᱟᱭ ᱦᱩᱭᱮᱱ ᱛᱤᱧᱟᱹ, ᱟᱨ ᱠᱟᱹᱴᱤᱡ ᱧᱩᱨᱩ ᱞᱮᱱᱟ ᱚᱛ ᱨᱮ, ᱛᱚ ᱚᱛ ᱥᱟᱯᱷᱟ, ᱡᱚᱜ ᱥᱟᱯᱷᱟ ᱜᱮ ᱪᱮᱫᱟᱜ ᱤᱧ ᱜᱤᱰᱤ ᱠᱟᱜᱼᱟ, ᱛᱟᱨ ᱡᱚᱱᱱᱚ ᱡᱷᱚᱛᱚᱧ ᱠᱷᱟᱹᱲ ᱠᱟᱜ ᱠᱟᱱᱟ᱾ ᱮᱢᱱᱤ ᱛᱮᱜᱮ ᱟᱹᱰᱤ ᱠᱚᱥᱴᱚ ᱨᱮᱱᱟᱜ ᱡᱤᱱᱤᱥ ᱠᱟᱱᱟ, ᱢᱟᱱᱮ ᱥᱟᱥᱟᱝ ᱦᱩᱭ ᱠᱟᱱᱟ, ᱞᱟᱹᱦᱩᱫ ᱠᱟᱱᱟ, ᱛᱟᱨᱯᱚᱨᱮ ᱚᱲᱟᱜ ᱦᱮᱡ ᱟᱠᱟᱱᱟ᱾ ᱞᱟᱛᱟᱨ ᱨᱮ ᱟᱹᱰᱤ ᱜᱷᱟᱹᱲᱤᱡ ᱤᱧ ᱫᱩᱲᱩᱵ ᱞᱮᱱ ᱛᱟᱦᱮᱸᱫ, ᱫᱤᱭᱮ ᱫᱚᱢᱮ ᱨᱟᱵᱟᱝ ᱠᱟᱱ ᱛᱟᱦᱮᱸᱫ᱾ ᱱᱚᱜᱼᱚᱭ ᱪᱟᱫᱚᱨᱤᱧ ᱜᱚᱜ ᱠᱟᱣᱱᱤᱡᱼᱟ᱾ ᱟᱨ ᱮᱛᱚ ᱨᱟᱵᱟᱝ ᱵᱩᱡᱷᱟᱹᱜ ᱠᱟᱱᱟ, ᱵᱟ ᱫᱚᱢᱮ ᱨᱟᱵᱟᱝ ᱠᱟᱱᱟ᱾ ᱟᱨ ᱵᱟᱵᱟ ᱫᱚ ᱡᱷᱚᱛᱚ ᱥᱳᱭᱮᱴᱟᱨ ᱠᱚᱧ ᱦᱚᱨᱚᱜ ᱠᱟᱣᱫᱮᱭᱟ, ᱥᱩᱱᱩᱢ ᱠᱚᱧ ᱚᱡᱚᱜ ᱠᱟᱣᱫᱮ᱾ ᱢᱟᱱᱮ ᱫᱟᱠᱟ ᱞᱤᱧ ᱡᱚᱢ ᱠᱮᱫᱟ, ᱫᱤᱭᱮ ᱫᱟᱠᱟ ᱠᱚ ᱡᱚᱢ ᱠᱟᱛᱮ ᱥᱩᱱᱩᱢ ᱠᱚᱧ ᱚᱡᱚᱜ ᱟᱫᱮᱭᱟ ᱟᱨ ᱥᱳᱭᱮᱴᱟᱨ ᱢᱚᱡᱟ ᱡᱷᱚᱛᱚᱧ ᱦᱚᱨᱚᱜ ᱟᱫᱮᱭᱟ᱾ ᱟᱨ ᱤᱧ ᱦᱚᱸ ᱚᱱᱛᱮ ᱨᱤᱧ ᱫᱩᱲᱩᱵ ᱦᱟᱛᱟᱲ ᱞᱮᱱᱟ ᱢᱤᱫ ᱜᱷᱟᱹᱲᱤᱡ᱾ ᱤᱧ ᱦᱚᱸ ᱫᱚᱢᱮ ᱨᱮᱭᱟᱲ ᱠᱤᱫᱤᱧᱟ, ᱫᱟᱠᱟ ᱡᱚᱢ ᱯᱚᱨᱮ ᱮᱢᱱᱤ ᱛᱮᱜᱮ ᱫᱚᱢᱮ ᱨᱮᱭᱟᱲ ᱠᱟᱱᱟ, ᱨᱟᱵᱟᱝ ᱵᱟᱝ ᱨᱮᱦᱚᱸ ᱵᱮᱥᱤ ᱠᱟᱱᱟ᱾ ᱟᱨ ᱫᱟᱠᱟ ᱡᱚᱢ ᱠᱟᱛᱮᱫ ᱫᱚ ᱫᱚᱢᱮ ᱨᱮᱭᱟᱲ ᱜᱮᱭᱟ᱾ ᱳᱭ ᱡᱚᱱᱱᱚ ᱤᱧ ᱦᱚᱸ ᱪᱟ ᱫᱚ ᱱᱚᱜᱼᱚᱭ, ᱟᱨᱤᱧ ᱧᱮᱞ ᱠᱮᱫᱟ ᱯᱮ ᱥᱟᱥᱟᱝ ᱤᱧ ᱠᱷᱟᱹᱲ ᱠᱮᱫᱟ᱾ ᱟᱨ ᱱᱚᱜᱼᱚᱭ ᱱᱤᱛᱚᱜ ᱛᱟᱨᱟᱥᱤᱧ ᱪᱮᱫ ᱤᱧ ᱪᱤᱠᱟᱹᱭᱟ? ᱱᱤᱛᱚᱜ ᱫᱚ ᱠᱳᱱᱳ ᱠᱟᱹᱢᱤ ᱪᱮᱫ ᱦᱚᱸ ᱵᱟᱹᱱᱩᱜᱼᱟ᱾ ᱟᱨ ᱱᱚᱜᱼᱚᱭ ᱧᱤᱫᱟᱹ ᱦᱤᱡᱩᱜ ᱠᱟᱱᱟ᱾